ᱱᱤᱛᱚᱜ ᱵᱚᱱ ᱧᱮᱞᱟ, ᱯᱟᱲᱟᱭ ᱥᱚᱢᱟᱫᱷᱟᱱ ᱦᱩᱭ ᱠᱟᱱᱟ᱾ ᱯᱟᱲᱟᱭ ᱥᱚᱢᱟᱫᱷᱟᱱ ᱨᱮᱫᱚ ᱪᱤᱠᱟᱹᱜ ᱠᱟᱱᱟ? ᱯᱟᱲᱟ ᱨᱮ ᱥᱚᱢᱟᱫᱷᱟᱱᱚᱜ ᱠᱟᱱᱟ᱾ ᱯᱟᱲᱟᱭ ᱥᱚᱢᱟᱫᱷᱟᱱ ᱨᱮ ᱧᱮᱞ ᱢᱮ, ᱡᱟᱦᱟᱸ ᱨᱮᱫᱚ ᱢᱟᱱᱮ ᱢᱤᱫᱴᱟᱝ ᱯᱟᱲᱟ ᱨᱮ ᱫᱤᱠᱩ ᱟᱛᱳ ᱢᱮᱱᱟᱜᱼᱟ, ᱫᱤᱠᱩ ᱟᱛᱳ ᱨᱮᱜᱮ ᱡᱟᱵᱚᱛᱤᱭᱚ ᱥᱩᱡᱳᱜᱽ ᱥᱩᱵᱤᱫᱷᱟ ᱪᱟᱞᱟᱣ ᱠᱟᱱᱟ, ᱟᱨ ᱥᱟᱱᱛᱟᱲ ᱟᱛᱳ ᱨᱮᱫᱚ ᱪᱮᱫ ᱦᱚᱸ ᱵᱟᱭ ᱪᱟᱞᱟᱣ ᱠᱟᱱᱟ᱾ ᱟᱢ ᱫᱚ ᱢᱤᱫᱴᱟᱝ ᱟᱛᱳ ᱵᱚᱞᱚ ᱞᱮᱱᱠᱷᱟᱱ ᱜᱮ ᱞᱟᱹᱭ ᱵᱟᱝ ᱦᱩᱭᱩᱜ ᱛᱟᱢᱟ ᱡᱮ ᱱᱚᱣᱟ ᱫᱚ ᱫᱤᱠᱩ ᱟᱛᱳ ᱠᱟᱱᱟ ᱥᱮ ᱥᱟᱱᱛᱟᱲ ᱟᱛᱳ ᱠᱟᱱᱟ᱾ ᱧᱮᱞᱟᱢ, ᱚᱱᱟ ᱥᱚᱝᱥᱚᱫ ᱢᱚᱫᱽᱫᱷᱮ ᱨᱮ ᱡᱟᱦᱟᱸ ᱴᱚᱴᱷᱟ ᱨᱮ ᱩᱱᱱᱚᱭᱚᱱ ᱵᱟᱝ ᱦᱩᱭ ᱠᱟᱱᱟ, ᱚᱱᱟ ᱫᱚ ᱥᱟᱱᱛᱟᱲ ᱟᱛᱳ, ᱟᱨ ᱡᱟᱦᱟᱸ ᱴᱚᱴᱷᱟ ᱨᱮ ᱞᱟᱹᱭᱤᱴ ᱛᱮ, ᱦᱚᱨ ᱛᱮ, ᱫᱟᱜ ᱛᱮ, ᱰᱨᱮᱱ ᱛᱮ ᱡᱷᱟᱠ ᱡᱷᱟᱠᱟᱜ ᱠᱟᱱᱟ, ᱚᱱᱟ ᱫᱚ ᱦᱩᱭᱩᱜ ᱠᱟᱱᱟ ᱫᱤᱠᱩ ᱟᱛᱳ᱾ ᱟᱵᱚᱨᱮᱱ ᱞᱟᱦᱟᱛᱮ ᱵᱚᱱ ᱧᱮᱞ ᱠᱚᱣᱟ, ᱟᱥᱮᱠᱟ ᱡᱟᱦᱟᱸ ᱫᱟᱹᱵᱤ ᱠᱟᱱᱟ, ᱯᱨᱤᱛᱷᱚᱠ ᱥᱤᱠᱠᱷᱟ ᱵᱳᱨᱰ ᱠᱟᱱᱟ, ᱱᱤᱛᱚᱜ ᱯᱟᱨᱜᱟᱱᱟ ᱢᱚᱦᱚᱞᱟᱜ ᱡᱟᱦᱟᱸ ᱫᱟᱹᱵᱤ ᱠᱚ ᱠᱟᱱᱟ, ᱡᱟᱦᱮᱨ ᱠᱚᱨᱮᱱᱟᱜ ᱯᱟᱴᱴᱟ, ᱟᱵᱚ ᱟᱹᱫᱤᱵᱟᱹᱥᱤ ᱠᱚ ᱡᱟᱦᱟᱸ ᱴᱚᱴᱷᱟ ᱠᱚᱨᱮ ᱵᱚᱱ ᱛᱟᱦᱮᱱ ᱠᱟᱱᱟ, ᱚᱱᱟ ᱠᱚᱨᱮᱱᱟᱜ ᱯᱟᱴᱴᱟ, ᱱᱚᱜᱼᱚᱭ ᱵᱚᱱᱟᱫᱷᱤᱠᱟᱨ 2006, ᱱᱚᱣᱟ ᱵᱤᱞ ᱢᱟᱱᱮ ᱡᱟᱛᱮ ᱟᱨᱚ ᱫᱚᱥᱟᱨ ᱠᱟᱨᱛᱮ ᱱᱚᱣᱟ ᱤᱢᱯᱞᱤᱢᱮᱱᱴᱮᱥᱚᱱ ᱦᱩᱭᱩᱜ ᱢᱟ᱾ ᱱᱤᱛᱚᱜ ᱱᱟᱣᱟ ᱠᱟᱨᱛᱮ ᱡᱟᱦᱟᱸ ᱵᱤᱞ, ᱱᱚᱣᱟ ᱵᱤᱨᱳᱫᱷᱤᱛᱟ, ᱡᱮ ᱱᱚᱣᱟ ᱫᱚᱞ ᱠᱷᱚᱱ ᱫᱚ ᱤᱧ ᱡᱟᱦᱟᱸ ᱟᱹᱭᱫᱟᱹᱨ ᱞᱟᱹᱜᱤᱫ ᱤᱧ ᱞᱟᱹᱲᱦᱟᱹᱭᱫᱟ, ᱚᱱᱟ ᱵᱩᱴᱟᱹ ᱥᱟᱺᱦᱤᱡ ᱤᱧ ᱟᱵᱚᱣᱟᱜ ᱵᱤᱫᱷᱟᱱ ᱥᱚᱵᱷᱟ ᱨᱤᱧ ᱞᱟᱹᱭ ᱫᱟᱲᱮᱭᱟᱜᱼᱟ, ᱡᱟᱦᱟᱸ ᱫᱚ ᱟᱵᱚ ᱠᱚᱨᱮᱱ ᱮᱴᱟᱜ ᱮᱴᱟᱜ ᱮᱥᱴᱤ ᱮᱢᱮᱞᱮ ᱛᱟᱦᱮᱸ ᱛᱩᱞᱩᱡ ᱦᱚᱸ ᱚᱱᱟ ᱠᱟᱛᱷᱟ ᱵᱟᱠᱚ ᱨᱟᱠᱟᱵ ᱫᱟᱲᱮᱭᱟᱜ ᱠᱟᱱᱟ᱾ ᱩᱱᱠᱩᱣᱟᱜ ᱚᱱᱛᱚᱨ ᱡᱤᱣᱤ ᱦᱚᱸᱭ ᱨᱟᱜᱟ ᱡᱮ ᱤᱧ ᱤᱧᱟᱹᱜ ᱫᱚᱞ ᱱᱤᱭᱟᱹ ᱥᱮ ᱤᱧᱟᱹᱜ ᱡᱟᱹᱛᱤ ᱱᱤᱭᱟᱹ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱚᱱᱟ ᱫᱚ ᱵᱚᱱ ᱵᱟᱲᱟᱭᱟ, ᱢᱟᱨᱟᱝ ᱢᱟᱨᱟᱝ ᱯᱚᱞᱤᱴᱤᱠᱮᱞ ᱫᱚᱞ ᱢᱤᱫᱴᱟᱝ ᱯᱨᱳᱴᱳᱠᱚᱞ ᱛᱟᱞᱟᱛᱮ ᱟᱠᱚ ᱵᱤᱫᱷᱟᱱ ᱥᱚᱵᱷᱟ ᱨᱮ ᱵᱤᱵᱨᱤᱛᱤ ᱮᱢ ᱦᱩᱭᱩᱜ ᱛᱟᱠᱚᱣᱟ᱾ ᱥᱟᱱᱟᱢ ᱠᱚ ᱡᱚᱦᱟᱨ ᱜᱮ᱾ ᱱᱤᱛᱚᱜ ᱟᱵᱚ ᱠᱚ ᱥᱟᱢᱟᱝ ᱨᱮ ᱡᱟᱦᱟᱸᱭ ᱵᱚ ᱫᱤᱥᱟᱹᱭ ᱠᱟᱱᱟ, ᱱᱩᱭ ᱥᱟᱞᱵᱚᱱᱤ ᱵᱤᱫᱷᱟᱱ ᱥᱚᱵᱷᱟ ᱨᱤᱱᱤᱡ ᱟᱭᱮᱥᱮᱯᱷ ᱯᱨᱟᱨᱛᱷᱤ ᱢᱟᱱᱚᱛᱟᱱ ᱯᱤᱡᱩ ᱦᱟᱸᱥᱫᱟ ᱜᱚᱢᱠᱮ᱾ ᱢᱮᱱᱠᱷᱟᱱ ᱜᱚᱢᱠᱮ, ᱛᱮᱦᱮᱧ ᱡᱟᱦᱟᱸ ᱞᱮᱠᱟ ᱟᱢᱟᱜ ᱧᱩᱛᱩᱢ ᱪᱷᱟᱹᱴᱭᱟᱹᱨ ᱮᱱᱟ ᱟᱭᱮᱥᱮᱯᱷ ᱯᱟᱦᱴᱟ ᱠᱷᱚᱱᱟᱜ, ᱚᱱᱟ ᱞᱮᱠᱟᱛᱮ ᱥᱟᱹᱜᱩᱱ ᱟᱛᱟᱝ ᱫᱟᱨᱟᱢ ᱟᱞᱮ ᱯᱟᱦᱴᱟ ᱠᱷᱚᱱᱟᱜ ᱛᱟᱦᱮᱱ ᱠᱟᱱᱟ᱾ ᱟᱨ ᱛᱮᱦᱮᱧ ᱱᱚᱣᱟ ᱟᱢᱟᱜ ᱧᱩᱛᱩᱢ ᱜᱷᱳᱥᱚᱱᱟᱭᱮᱱᱟ ᱟᱭᱮᱥᱮᱯᱷ ᱯᱟᱦᱴᱟ ᱠᱷᱚᱱᱟᱜ, ᱱᱚᱣᱟ ᱞᱮᱠᱟᱛᱮ ᱪᱮᱫ ᱞᱮᱠᱟᱢ ᱵᱩᱡᱷᱟᱹᱣ ᱮᱫᱟ? ᱥᱟᱱᱟᱢ ᱧᱮᱧᱮᱞᱤᱭᱟᱹ ᱠᱚᱜᱮ ᱤᱧ ᱯᱟᱦᱴᱟ ᱠᱷᱚᱱ ᱥᱟᱹᱜᱩᱱ ᱡᱚᱦᱟᱨ ᱛᱟᱦᱮᱱ ᱠᱟᱱᱟ᱾ ᱟᱨ ᱱᱚᱜᱼᱚᱭ ᱱᱚᱣᱟ ᱜᱷᱳᱥᱚᱱᱟᱭᱮᱱᱟ ᱡᱮ ᱛᱮᱦᱮᱧ ᱟᱭᱮᱥᱮᱯᱷ ᱨᱮᱱ ᱦᱟᱭ ᱠᱚᱢᱟᱱᱰ ᱤᱧ ᱱᱚᱣᱟ ᱠᱚ ᱮᱢᱟᱫᱤᱧᱟ, ᱱᱚᱣᱟ ᱠᱷᱟᱹᱛᱤᱨ ᱵᱷᱟᱭᱡᱟᱱ ᱴᱷᱮᱱ ᱥᱮ ᱱᱚᱣᱥᱟᱫ ᱥᱤᱫᱫᱤᱠᱤ ᱴᱷᱮᱱ, ᱡᱟᱦᱟᱸᱭ ᱫᱚ ᱤᱧ ᱟᱹᱰᱤ ᱫᱤᱱ ᱠᱷᱚᱱ ᱱᱩᱭᱟᱜ ᱵᱷᱤᱰᱤᱭᱳ ᱠᱚᱧ ᱧᱮᱞ ᱟᱠᱟᱫ ᱛᱟᱭᱟ, ᱱᱩᱭᱟᱜ ᱠᱟᱹᱢᱤ ᱦᱚᱨᱟ ᱠᱚᱧ ᱟᱸᱡᱚᱢ ᱟᱠᱟᱫ ᱛᱟᱭᱟ, ᱱᱚᱣᱟ ᱠᱷᱟᱹᱛᱤᱨ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱥᱟᱶᱛᱮ ᱟᱵᱚᱭᱤᱡ ᱵᱟᱹᱯᱤ ᱥᱚᱨᱮᱱ, ᱢᱟᱱᱚᱛᱟᱱ ᱢᱟᱪᱮᱫ ᱜᱚᱢᱠᱮ, ᱢᱟᱱᱮ ᱜᱳᱣᱟᱞᱛᱳᱲ ᱠᱚᱞᱮᱡᱽ ᱚᱫᱽᱫᱷᱟᱯᱚᱠ ᱠᱟᱱ ᱛᱟᱵᱚᱱᱟᱭ᱾ ᱚᱱᱟ ᱥᱟᱶᱛᱮ ᱱᱩᱭ ᱥᱩᱨ ᱨᱮ ᱫᱩᱲᱩᱵ ᱟᱠᱟᱱᱟᱭ ᱵᱤᱡᱚᱭ, ᱟᱨ ᱱᱩᱠᱤᱱ ᱫᱚ ᱢᱟᱱᱮ ᱟᱹᱞᱤᱧ ᱫᱚ ᱮᱴᱟᱜ ᱮᱴᱟᱜ ᱠᱚᱞᱮᱡᱽ ᱨᱮᱞᱤᱧ ᱯᱟᱲᱦᱟᱣ ᱟᱠᱟᱱ ᱨᱮᱦᱚᱸ, ᱢᱮᱱᱠᱷᱟᱱ ᱥᱚᱢᱚᱜᱳᱛᱨᱤᱭᱚ ᱜᱮ ᱠᱟᱱᱟᱞᱤᱧ᱾ ᱟᱨ ᱱᱩᱭᱟᱜ ᱠᱟᱹᱢᱤ ᱦᱚᱨᱟ ᱦᱚᱸ ᱟᱹᱰᱤ ᱫᱤᱱ ᱠᱷᱚᱱᱤᱧ ᱧᱮᱞ ᱟᱠᱟᱫᱟ᱾ ᱱᱩᱭ ᱢᱟᱱᱮ ᱥᱳᱥᱟᱞ ᱢᱤᱰᱤᱭᱟ ᱨᱮ ᱮᱠᱴᱤᱵᱷ ᱮ ᱛᱟᱦᱮᱱᱟ ᱟᱨ ᱟᱹᱰᱤ ᱨᱚᱲ ᱵᱟᱲᱟᱭᱟᱭ᱾ ᱚᱱᱠᱟᱜᱮ ᱞᱚᱠᱠᱷᱤᱠᱟᱱᱛᱚ ᱦᱟᱸᱥᱫᱟ, ᱟᱨ ᱱᱩᱭ ᱦᱚᱸ ᱟᱹᱰᱤ ᱫᱤᱱ ᱠᱷᱚᱱ ᱜᱮ ᱩᱯᱨᱩᱢ ᱫᱚ ᱛᱟᱦᱮᱸ ᱠᱟᱱᱟ, ᱢᱮᱱᱠᱷᱟᱱ ᱱᱩᱠᱩ ᱠᱚ ᱤᱧ ᱯᱟᱹᱛᱭᱟᱹᱣ ᱠᱟᱛᱮᱫ ᱱᱚᱣᱟ ᱡᱟᱭᱜᱟ ᱨᱮᱠᱚ ᱟᱹᱜᱩ ᱠᱟᱹᱫᱤᱧᱟ᱾ ᱟᱨ ᱤᱧ ᱚᱱᱟ ᱯᱟᱹᱛᱭᱟᱹᱣ ᱫᱚᱦᱚ ᱠᱟᱛᱮᱫ ᱱᱩᱠᱩ ᱥᱟᱱᱟᱢ ᱠᱚ ᱢᱮᱱᱟᱜ ᱠᱚᱣᱟ, ᱱᱩᱠᱩ ᱠᱚᱣᱟᱜ ᱜᱚᱲᱚ ᱜᱚᱯᱚᱲᱚ ᱛᱮ ᱛᱮᱦᱮᱧ ᱟᱵᱚ ᱱᱚᱣᱟ ᱴᱷᱟᱶ ᱨᱮ ᱡᱤᱛᱠᱟᱹᱨ ᱟᱥᱟ ᱛᱮ ᱥᱮ ᱡᱤᱛᱠᱟᱹᱨ ᱞᱟᱹᱜᱤᱫ ᱜᱮ ᱱᱚᱰᱮ ᱫᱚ ᱦᱮᱡ ᱦᱩᱭ ᱠᱟᱱᱟ᱾ ᱟᱫᱚ ᱜᱚᱢᱠᱮ, ᱱᱚᱜᱼᱚᱭ ᱛᱮᱦᱮᱧ ᱟᱹᱰᱤ ᱟᱭᱢᱟ ᱨᱟᱡᱽᱱᱳᱭᱛᱤᱠ ᱫᱚᱞ ᱛᱟᱦᱮᱸ ᱠᱟᱱᱟ᱾ ᱛᱮᱦᱮᱧ ᱡᱩᱫᱤᱢ ᱥᱟᱵᱟ, TMC ᱦᱮᱱᱟᱜ ᱠᱚᱣᱟ, BJP ᱢᱮᱱᱟᱜ ᱠᱚᱣᱟ, ᱱᱤᱝᱠᱟᱹ ᱟᱨᱦᱚᱸ ᱟᱹᱰᱤ ᱟᱭᱢᱟ ᱨᱟᱡᱽᱱᱳᱭᱛᱤᱠ ᱫᱚᱞ ᱢᱮᱱᱟᱜ ᱠᱚᱣᱟ᱾ ᱟᱫᱚ ᱛᱮᱦᱮᱧ ᱟᱢ ᱫᱚ ᱚᱱᱟ ᱡᱟᱭᱜᱟ ᱨᱮᱦᱚᱸᱢ ᱪᱟᱞᱟᱣ ᱫᱟᱲᱮ ᱠᱚᱜᱼᱟ, ᱢᱮᱱᱠᱷᱟᱱ ᱛᱮᱦᱮᱧ ᱪᱮᱫᱟᱜ ISF ᱜᱮᱢ ᱵᱟᱪᱷᱟᱣ ᱠᱮᱫᱟ? ᱚᱱᱠᱟ ᱨᱮᱱᱟᱜ ᱚᱯᱥᱟᱱ ᱫᱚ ᱟᱹᱰᱤ ᱞᱟᱦᱟ ᱠᱷᱚᱱ ᱛᱟᱦᱮᱸ ᱠᱟᱱᱟ᱾ ᱱᱤᱡᱮ ᱫᱚ ᱩᱱᱫᱤᱱ ᱱᱚᱜᱼᱚᱭ 20 ᱵᱚᱪᱷᱚᱨ ᱤᱧᱟᱹᱜ ᱱᱚᱜᱼᱚᱭ ᱢᱟᱪᱮᱫ ᱟᱹᱨᱤ ᱦᱩᱭᱮᱱ ᱛᱤᱧᱟᱹ, ᱢᱟᱪᱮᱫ ᱠᱟᱹᱢᱤ ᱨᱮ ᱵᱟᱦᱟᱞ᱾ ᱚᱱᱟ ᱪᱷᱟᱲᱟᱣ ᱢᱟᱱᱮ ᱡᱚᱛᱚ ᱫᱤᱱ ᱠᱷᱚᱱ ᱱᱚᱜᱼᱚᱭ ᱢᱟᱪᱮᱫ ᱨᱮ ᱵᱟᱦᱟᱞ ᱟᱠᱟᱱᱟ ᱥᱮ ᱡᱚᱛᱚ ᱫᱤᱱ ᱢᱟᱱᱮ ᱠᱚᱞᱮᱡᱽ ᱠᱚᱨᱮ ᱤᱭᱟᱹ ᱯᱟᱲᱦᱟᱣ ᱠᱟᱱᱟ, ᱥᱟᱱᱛᱟᱲ ᱠᱚᱣᱟᱜ ᱟᱱᱟᱴ ᱮᱴᱠᱮᱴᱚᱬᱮ ᱤᱫᱤ ᱠᱟᱛᱮᱫ ᱟᱹᱰᱤ ᱥᱚᱝᱜᱚᱴᱷᱚᱱ ᱥᱟᱶ ᱦᱚᱸ ᱡᱚᱯᱲᱟᱣ ᱦᱩᱭ ᱠᱟᱱᱟ᱾ ᱱᱚᱰᱮ ᱫᱚ ᱮᱴᱟᱜ ᱫᱚᱞ, ᱱᱚᱰᱮ ᱚᱯᱥᱟᱱ ᱡᱮ ᱮᱴᱟᱜ ᱫᱚᱞ ᱨᱮ ᱪᱮᱫᱟᱜ ᱵᱟᱢ ᱪᱟᱞᱟᱣ ᱞᱮᱱᱟ? ᱱᱤᱡᱮ ᱫᱚ ᱡᱮ ᱯᱚᱞᱤᱴᱤᱠᱮᱞᱤᱧ ᱠᱚᱨᱟᱣᱟ, ᱱᱚᱣᱟ ᱤᱪᱪᱷᱟᱹ ᱫᱚ ᱟᱹᱰᱤ ᱫᱤᱱ ᱠᱷᱚᱱ ᱜᱮ ᱵᱟᱭ ᱛᱟᱦᱮᱸ ᱠᱟᱱᱟ᱾ ᱛᱟᱦᱚᱞᱮ ᱮᱴᱟᱜ ᱫᱚᱞ ᱡᱮ ᱛᱟᱦᱮᱸ ᱞᱮᱱᱠᱷᱟᱱ, ᱩᱱᱠᱩᱣᱟᱜ ᱡᱟᱜ ᱡᱚᱴᱮᱫ ᱨᱮ ᱛᱟᱦᱮᱸ ᱞᱮᱱᱠᱷᱟᱱ ᱟᱹᱰᱤ ᱩᱛᱟᱹᱨ ᱯᱷᱟᱭᱫᱟ ᱧᱟᱢᱚᱜᱼᱟ ᱥᱮ ᱟᱹᱰᱤ ᱠᱤᱪᱷᱩ ᱧᱟᱢᱚᱜᱼᱟ, ᱱᱚᱣᱟ ᱟᱥ ᱫᱚ ᱵᱟᱝ ᱛᱟᱦᱮᱸ ᱠᱟᱱᱟ ᱥᱮ ᱱᱚᱣᱟ ᱤᱪᱪᱷᱟᱹ ᱦᱚᱸ ᱵᱟᱹᱱᱩᱜᱼᱟ᱾ ᱱᱤᱛᱚᱜ ᱫᱚ ᱛᱟᱦᱚᱞᱮ ᱯᱚᱞᱤᱴᱤᱠᱮᱞ ᱨᱮ ᱪᱮᱫᱟᱜ ᱦᱮᱡ ᱦᱩᱭᱱᱟ? ᱱᱚᱜᱼᱚᱭ ᱡᱚᱛᱚ ᱜᱩᱞᱟᱹ ᱫᱚᱞ, ᱢᱟᱨᱟᱝ ᱢᱟᱨᱟᱝ ᱫᱚᱞ ᱵᱚᱱ ᱞᱟᱹᱭᱫᱟ, ᱢᱤᱫ ᱠᱟᱛᱷᱟ ᱛᱮ ᱯᱨᱚᱛᱛᱮᱠᱴᱤ ᱫᱚᱞ ᱜᱮ ᱱᱚᱜᱼᱚᱭ ᱠᱚᱨᱟᱯᱴᱮᱰ ᱫᱚᱞ ᱠᱟᱱᱟ ᱠᱚ᱾ ᱛᱟᱦᱚᱞᱮ ᱱᱩᱠᱩ ᱠᱚᱨᱟᱯᱴᱮᱰ ᱫᱚᱞ ᱨᱮ ᱤᱧᱟᱹᱜ ᱢᱟᱱᱮ ᱤᱧ ᱡᱟᱦᱟᱸ ᱤᱢᱮᱡᱽ ᱢᱮᱱᱟᱜ ᱛᱤᱧᱟᱹ, ᱡᱟᱦᱟᱸ ᱯᱷᱮᱥ ᱢᱮᱱᱟᱜ ᱛᱤᱧᱟᱹ, ᱢᱟᱹᱱᱢᱤ ᱡᱟᱦᱟᱸ ᱞᱮᱠᱟ ᱤᱧ ᱠᱚ ᱠᱩᱥᱤᱧᱟ, ᱪᱮᱫᱟᱜ ᱫᱚ ᱱᱩᱠᱩ ᱠᱚ ᱠᱩᱢᱵᱽᱲᱩ ᱵᱩᱠᱲᱩ ᱛᱮᱠᱚ ᱯᱮᱨᱮᱡ ᱪᱟᱵᱟ ᱟᱠᱟᱱᱟ, ᱱᱚᱣᱟ ᱴᱷᱟᱶ ᱨᱮ ᱪᱟᱞᱟᱣ ᱠᱟᱛᱮᱫ ᱤᱧᱟᱹᱜ ᱧᱩᱛᱩᱢ ᱫᱚ ᱪᱮᱫᱟᱜ ᱤᱧ ᱵᱚᱫᱱᱟᱢᱟ? ᱢᱮᱱᱠᱷᱟᱱ ᱤᱧ ᱛᱮᱦᱮᱧ ᱪᱮᱫᱟᱜ ISF ᱤᱧ ᱠᱩᱥᱤᱭᱟᱫᱟ ᱥᱮ ISF ᱨᱮ ᱪᱮᱫᱟᱜ ᱤᱧ ᱦᱮᱡ ᱮᱱᱟ? ᱱᱚᱣᱟ ᱫᱚ ᱠᱚᱢ ᱵᱮᱥᱤ ᱥᱳᱥᱟᱞ ᱢᱤᱰᱤᱭᱟ ᱨᱮ ᱟᱵᱚ ᱡᱷᱚᱛᱚ ᱜᱮᱵᱚᱱ ᱵᱟᱲᱟᱭᱟ᱾ ᱱᱚᱣᱥᱟᱫ ᱥᱤᱫᱫᱤᱠᱤ ᱡᱟᱦᱟᱸ ᱞᱮᱠᱟ ᱢᱤᱫᱴᱟᱝ ᱵᱤᱫᱷᱟᱭᱚᱠ ᱦᱩᱭ ᱠᱟᱛᱮ ᱨᱮᱦᱚᱸ ᱜᱚᱴᱟ ᱵᱤᱫᱷᱟᱱ ᱥᱚᱵᱷᱟᱭ ᱛᱷᱟᱨ ᱛᱷᱟᱨᱟᱣ ᱫᱟᱲᱮᱭᱟᱜ ᱠᱟᱱᱟ, ᱚᱱᱠᱟ ᱜᱮ ᱱᱤᱡᱮ ᱢᱚᱱᱮ ᱦᱩᱭᱱᱟ ᱡᱮ ᱵᱟᱝ, ᱤᱧ ᱵᱮᱥᱤ ᱵᱤᱫᱷᱟᱭᱚᱠ ᱨᱮᱱᱟᱜ ᱫᱚᱨᱠᱟᱨ ᱵᱟᱹᱱᱩᱜ ᱛᱤᱧᱟ᱾ ᱤᱧᱟᱹᱜ ᱡᱩᱫᱤ ᱤᱧᱟᱹᱜ ᱮᱢ ᱨᱤᱧ ᱛᱟᱦᱮᱱᱟ, ᱤᱧ ᱡᱩᱫᱤ ᱥᱟᱝᱵᱤᱫᱷᱟᱱᱤᱠ ᱟᱹᱨᱤ ᱞᱮᱠᱟᱛᱤᱧ ᱛᱟᱲᱟᱢᱟ, ᱤᱧ ᱡᱩᱫᱤ ᱥᱟᱝᱵᱤᱫᱷᱟᱱᱤᱠ ᱟᱹᱭᱫᱟᱹᱨᱤᱧ ᱠᱷᱚᱭ ᱡᱚᱱᱤᱜᱼᱟ, ᱱᱚᱰᱮ ᱫᱚ ᱟᱹᱰᱤ ᱩᱛᱟᱹᱨ ᱯᱟᱞ ᱯᱟᱞ ᱡᱤᱱᱤᱥ ᱨᱮᱱ ᱫᱚᱨᱠᱟᱨ ᱵᱟᱹᱱᱩᱜᱼᱟ᱾ ᱢᱤᱫ ᱦᱚᱲ ᱛᱮᱜᱮ ᱟᱢ ᱫᱚ ᱜᱚᱴᱟᱢ ᱠᱟᱢᱟᱞ ᱜᱚᱫ ᱠᱟᱜᱼᱟ᱾ ᱟᱨ ᱱᱚᱣᱟ ISF ᱨᱮ ᱡᱟᱦᱟᱸ, ᱢᱟᱱᱮ, ᱚᱱᱟ ᱵᱷᱟᱭᱡᱟᱱ ᱥᱟᱶ ᱜᱟᱞᱢᱟᱨᱟᱣ ᱠᱟᱛᱮ, ᱱᱚᱣᱥᱟᱫ ᱥᱤᱫᱫᱤᱠᱤ ᱥᱟᱶ ᱜᱟᱞᱢᱟᱨᱟᱣ ᱠᱟᱛᱮ, ᱥᱮ ISF ᱨᱮᱱ ᱟᱵᱚ ᱠᱟᱹᱢᱤᱭᱟᱹ ᱠᱚ ᱥᱟᱶ ᱜᱟᱞᱢᱟᱨᱟᱣ ᱠᱟᱛᱮ, ᱱᱚᱣᱟ ᱴᱩᱠᱩ ᱱᱚᱰᱮ ᱠᱚᱱᱯᱷᱟᱨᱢᱮᱥᱚᱱ ᱠᱟᱹᱱᱟᱹᱧ ᱡᱮ ᱱᱚᱣᱟ ᱫᱚᱞ ᱠᱷᱚᱱ ᱫᱚ ᱤᱧ ᱡᱟᱦᱟᱸ ᱟᱹᱭᱫᱟᱹᱨ ᱞᱟᱹᱜᱤᱫ ᱤᱧ ᱞᱟᱹᱲᱦᱟᱹᱭᱫᱟ, ᱚᱱᱟ ᱵᱩᱴᱟᱹ ᱥᱟᱺᱦᱤᱡ ᱤᱧ ᱟᱵᱚᱣᱟᱜ ᱵᱤᱫᱷᱟᱱ ᱥᱚᱵᱷᱟ ᱨᱤᱧ ᱞᱟᱹᱭ ᱫᱟᱲᱮᱭᱟᱜᱼᱟ, ᱡᱟᱦᱟᱸ ᱫᱚ ᱟᱵᱚ ᱠᱚᱨᱮᱱ ᱮᱴᱟᱜ ᱮᱴᱟᱜ ST MLA ᱛᱟᱦᱮᱸ ᱛᱩᱞᱩᱡ ᱦᱚᱸ ᱚᱱᱟ ᱠᱟᱛᱷᱟ ᱵᱟᱠᱚ ᱨᱟᱠᱟᱵ ᱫᱟᱲᱮᱭᱟᱜ ᱠᱟᱱᱟ᱾ ᱩᱱᱠᱩᱣᱟᱜ ᱚᱱᱛᱚᱨ ᱡᱤᱣᱤ ᱦᱚᱸᱭ ᱨᱟᱜᱟ ᱡᱮ ᱤᱧ ᱤᱧᱟᱹᱜ ᱫᱚᱞ ᱱᱤᱭᱟᱹ ᱥᱮ ᱤᱧᱟᱹᱜ ᱡᱟᱹᱛᱤ ᱱᱤᱭᱟᱹ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱚᱱᱟ ᱫᱚ ᱵᱚᱱ ᱵᱟᱲᱟᱭᱟ, ᱢᱟᱨᱟᱝ ᱢᱟᱨᱟᱝ ᱯᱚᱞᱤᱴᱤᱠᱮᱞ ᱫᱚᱞ ᱢᱤᱫᱴᱟᱝ ᱯᱨᱳᱴᱳᱠᱚᱞ ᱛᱟᱞᱟᱛᱮ ᱟᱠᱚ ᱵᱤᱫᱷᱟᱱ ᱥᱚᱵᱷᱟ ᱨᱮ ᱵᱤᱵᱨᱤᱛᱤ ᱮᱢ ᱦᱩᱭᱩᱜ ᱛᱟᱠᱚᱣᱟ᱾ ᱟᱢ ᱫᱚᱞ ᱴᱷᱮᱱ ᱞᱟᱦᱟᱛᱮ ᱯᱟᱥ ᱦᱩᱭᱩᱜ ᱛᱟᱢᱟ, ᱱᱚᱣᱟ ᱠᱟᱛᱷᱟᱢ ᱞᱟᱹᱭ ᱫᱟᱲᱮᱭᱟᱜᱼᱟ ᱥᱮ ᱵᱟᱝ? ᱢᱮᱱᱠᱷᱟᱱ ᱢᱤᱫᱴᱟᱝ ᱫᱚᱞ, ᱢᱟᱨᱟᱝ ᱫᱚᱞ ᱫᱚ ᱩᱱᱤᱭᱟᱜ ᱠᱟᱹᱢᱤ ᱦᱚᱨᱟ ᱟᱹᱰᱤ ᱢᱟᱨᱟᱝ᱾ ᱟᱵᱚᱣᱟᱜ ᱪᱷᱳᱴᱳ, ᱦᱚᱯᱚᱱ ᱦᱚᱯᱚᱱ ᱱᱚᱜᱼᱚᱭ 6% ᱦᱚᱲ ᱞᱟᱹᱜᱤᱫ, 7% ᱦᱚᱲ ᱞᱟᱹᱜᱤᱫ ᱟᱠᱚᱣᱟᱜ ᱤᱥᱛᱮᱦᱟᱨ ᱨᱮ ᱟᱵᱚᱣᱟᱜ ᱠᱟᱹᱢᱤ ᱦᱚᱨᱟ ᱨᱮᱱᱟᱜ ᱴᱷᱟᱶ ᱜᱮ ᱵᱟᱭ ᱧᱟᱢᱟ᱾ ᱱᱤᱛᱚᱜ ᱟᱫᱚ ᱮᱴᱟᱜ ᱮᱴᱟᱜ ᱵᱚᱱ ᱧᱮᱞ ᱟᱠᱟᱫ ᱠᱚᱣᱟ ᱛᱚ, ᱵᱟᱝᱠᱷᱟᱱ ᱟᱹᱰᱤ ᱟᱵᱚᱨᱮᱱ ᱡᱟᱦᱟᱸᱭ ᱢᱮᱱᱟᱜ ᱠᱚᱣᱟ ᱡᱮ ᱫᱤᱥ ᱦᱩᱫᱤᱥ ᱛᱮ ᱥᱮ ᱚᱞᱚᱜ ᱯᱟᱲᱦᱟᱣ ᱛᱮ ᱚᱠᱚᱭ ᱦᱚᱸ ᱠᱚᱢ MLA ᱫᱚ ᱵᱟᱝ ᱠᱟᱱᱟ ᱠᱚ, ᱡᱮ ᱡᱟᱦᱟᱸᱭ ᱚᱞᱚᱜ ᱯᱟᱲᱦᱟᱣ ᱛᱮ ᱠᱚᱢ ᱜᱮᱭᱟ, ᱫᱤᱥ ᱦᱩᱫᱤᱥ ᱛᱮ ᱠᱚᱢ ᱜᱮᱭᱟ, ᱥᱟᱱᱟᱢᱟᱜ ᱜᱮ ᱢᱮᱱᱟᱜᱼᱟ᱾ ᱢᱮᱱᱠᱷᱟᱱ ᱫᱤᱥ ᱦᱩᱫᱤᱥ ᱛᱟᱦᱮᱸ ᱛᱩᱞᱩᱡ ᱦᱚᱸ ᱟᱭᱟᱜ ᱢᱚᱱᱮᱨ ᱠᱟᱛᱷᱟ ᱵᱤᱫᱷᱟᱱ ᱥᱚᱵᱷᱟ ᱨᱮ ᱵᱟᱭ ᱯᱷᱩᱴᱮᱞ ᱫᱟᱲᱮᱭᱟᱜᱼᱟ, ᱠᱟᱨᱚᱱ ᱟᱡ ᱢᱤᱫᱴᱟᱝ ᱥᱤᱠᱲᱤ ᱛᱮ ᱛᱚᱞ ᱢᱮᱱᱟᱭᱟ᱾ ᱟᱨ ᱱᱚᱰᱮ ᱫᱚ ᱱᱤᱡᱮᱨᱟᱜ ᱫᱚ ᱧᱟᱢ ᱨᱮᱱᱟᱜ ᱦᱚᱸ ᱪᱮᱫ ᱵᱟᱹᱱᱩᱜ ᱟᱨ ᱪᱟᱞᱟᱣ ᱨᱮᱱᱟᱜ ᱦᱚᱸ ᱪᱮᱫ ᱦᱚᱸ ᱵᱟᱹᱱᱩᱜ᱾ ᱮᱴᱟᱜ ᱮᱴᱟᱜ ᱫᱚᱞᱮᱢ ᱧᱮᱞᱟ, ᱟᱹᱰᱤ ᱟᱹᱰᱤ ᱠᱳᱴᱤ ᱠᱳᱴᱤ ᱴᱟᱠᱟ ᱛᱮ ᱴᱤᱠᱤᱴ ᱧᱟᱢ ᱦᱩᱭᱩᱜ ᱛᱟᱠᱚᱣᱟ᱾ ᱤᱧᱟᱹᱜ ᱫᱚ ᱚᱱᱠᱟᱱᱟᱜ ᱤᱭᱟᱹ ᱫᱚ ᱵᱟᱭ ᱛᱟᱦᱮᱸ ᱠᱟᱱᱟ, ᱚᱱᱟ ᱦᱚᱛᱮᱡ ᱛᱮ ᱱᱚᱣᱟ ISF ᱟᱹᱰᱤ ᱠᱩᱥᱤᱭᱟᱜ ᱛᱮ᱾ ᱟᱪᱪᱷᱟ ᱜᱚᱢᱠᱮ, ᱱᱚᱜᱼᱚᱭ ᱱᱤᱛᱚᱜ ᱡᱟᱦᱟᱸ ᱞᱮᱠᱟ ᱥᱟᱞᱵᱚᱱᱤ ᱵᱤᱫᱷᱟᱱ ᱥᱚᱵᱷᱟ ᱠᱷᱚᱱᱟᱜ ᱟᱢ ᱡᱟᱦᱟᱸ ᱞᱮᱠᱟ ᱴᱤᱠᱤᱴ ᱮᱢ ᱧᱟᱢ ᱟᱠᱟᱫᱟ, ᱚᱱᱟ ᱥᱟᱶᱛᱮ ᱯᱨᱚᱯᱷᱮᱥᱚᱨ ᱵᱟᱯᱤ ᱜᱚᱢᱠᱮ ᱦᱚᱸ ᱡᱟᱦᱟᱸ ᱞᱮᱠᱟ ᱛᱮᱦᱮᱧ ᱵᱳᱞᱯᱩᱨ ᱠᱷᱚᱱᱟᱜ ᱴᱤᱠᱤᱴ ᱮ ᱧᱟᱢ ᱟᱠᱟᱫᱟ, ᱱᱚᱣᱟ ᱢᱟ ᱥᱚᱝᱨᱚᱠᱷᱚᱱ ᱥᱤᱴ ᱵᱟᱝ ᱠᱟᱱᱟ, ᱢᱮᱱᱠᱷᱟᱱ ᱮᱱᱨᱮᱦᱚᱸ ᱪᱤᱠᱟᱹ ᱛᱮᱵᱤᱱ ᱧᱟᱢ ᱠᱮᱫᱟ ᱱᱚᱣᱟ ᱥᱤᱴ ᱟᱹᱵᱤᱱ? ᱱᱚᱣᱟ ᱜᱮ ᱛᱚ ᱟᱥᱚᱞ ᱡᱤᱱᱤᱥ᱾ ᱟᱵᱚ ᱥᱚᱝᱨᱚᱠᱷᱚᱱ ᱛᱮᱫᱚ ᱛᱤᱱ ᱫᱤᱱ ᱵᱚᱱ ᱛᱟᱦᱮᱱᱟ? ᱟᱵᱚᱣᱟᱜ ᱡᱩᱫᱤ ᱱᱤᱛᱚᱜ ᱧᱮᱞᱚᱜ ᱠᱟᱱᱟ, ᱟᱵᱚᱣᱟᱜ ᱨᱟᱡᱽᱱᱳᱭᱛᱤᱠ ᱥᱚᱪᱮᱛᱚᱱᱚᱛᱟ ᱵᱟᱲᱦᱟᱣ ᱠᱚᱨᱛᱮ ᱜᱮᱞᱮ ᱟᱵᱚᱨᱮᱱ ᱵᱮᱥᱤ ᱵᱮᱥᱤ MLA, MP ᱠᱚᱠᱚ ᱫᱚᱨᱠᱟᱨᱟ᱾ ᱢᱮᱱᱠᱷᱟᱱ ᱟᱵᱚᱣᱟᱜ ᱛᱚ ᱱᱚᱣᱟ ᱮᱠᱫᱚᱢ ᱱᱤᱨᱫᱤᱥᱴᱚ ᱞᱤᱢᱤᱴᱮᱰ ᱢᱮᱱᱟᱜᱼᱟ᱾ ᱱᱚᱣᱟ ᱳᱭᱮᱥᱴ ᱵᱮᱝᱜᱚᱞ ᱨᱮ 15ᱴᱤ, 16ᱴᱤ, ᱟᱵᱚ ᱞᱳᱠᱥᱚᱵᱷᱟ ᱨᱮᱵᱚᱱ ᱧᱮᱞᱟ, ᱱᱚᱰᱮ ᱢᱤᱫᱴᱮᱡ ᱡᱷᱟᱲᱜᱨᱟᱢ ᱠᱷᱚᱱ ᱟᱨ ᱢᱤᱫᱴᱟᱝ ᱩᱛᱛᱚᱨ ᱵᱚᱝᱜᱚ ᱠᱷᱚᱱ᱾ ᱛᱟᱦᱚᱞᱮ ᱟᱵᱚ ᱵᱟᱨᱭᱟ ᱯᱮᱭᱟ ᱥᱟᱱᱛᱟᱲ ᱳᱭᱮᱥᱴ ᱵᱮᱝᱜᱚᱞ ᱠᱷᱚᱱ ᱪᱟᱞᱟᱣ ᱠᱟᱛᱮᱫ ᱦᱟᱱᱟ ᱯᱟᱨᱞᱟᱢᱮᱱᱴ ᱨᱮ ᱥᱮ ᱱᱚᱣᱟ ᱵᱤᱫᱷᱟᱱ ᱥᱚᱵᱷᱟ ᱨᱮ ᱪᱮᱫ ᱵᱚᱱ ᱪᱤᱠᱟᱹ ᱫᱟᱲᱮᱭᱟᱜᱼᱟ? ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱸᱰᱮ ᱫᱚ ᱠᱳᱨᱟᱢ ᱨᱮ ᱟᱢᱟᱜ ᱠᱟᱛᱷᱟ ᱡᱩᱫᱤ ᱵᱟᱝ ᱯᱟᱥᱚᱜᱼᱟ, ᱛᱟᱦᱚᱞᱮ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱱᱟ ᱦᱚᱛᱮᱡ ᱛᱮ ᱤᱧ ᱫᱚᱧ ᱢᱚᱱᱮ ᱞᱮᱫᱟ ᱯᱷᱟᱭᱤᱴ ᱠᱷᱟᱱ ᱤᱧ ᱫᱚ ᱱᱚᱣᱟ ᱵᱤᱫᱷᱟᱱ ᱥᱚᱵᱷᱟ ᱠᱷᱚᱱ ᱜᱮ, ᱮᱠᱫᱚᱢ ᱟᱱᱨᱤᱡᱟᱨᱵᱷ ᱥᱤᱴ ᱠᱟᱱᱟ ᱡᱟᱦᱟᱸ, ᱟᱱᱨᱤᱡᱟᱨᱵᱷ ᱥᱤᱴ ᱠᱷᱚᱱ ᱜᱮ ᱯᱷᱟᱭᱤᱴ ᱤᱧ ᱮᱛᱚᱦᱚᱵᱟ᱾ ᱟᱪᱪᱷᱟ ᱜᱚᱢᱠᱮ, ᱱᱚᱜᱼᱚᱭ ᱱᱤᱛᱚᱜ ᱡᱟᱦᱟᱸ ᱞᱮᱠᱟ ᱱᱤᱛᱚᱜ ᱟᱢᱟᱜ ᱧᱩᱛᱩᱢ ᱱᱚᱰᱮ ᱜᱷᱳᱥᱚᱱᱟ ᱟᱠᱟᱱᱟ, ᱱᱚᱢᱤᱱᱮᱥᱚᱱ ᱯᱷᱟᱭᱤᱞ ᱦᱚᱸ ᱦᱩᱭᱩᱜᱼᱟ, ᱛᱟᱨᱯᱚᱨᱮ ᱡᱩᱫᱤ ᱟᱢ ᱡᱤᱛᱠᱟᱹᱨᱚᱜ ᱟᱢ, ᱡᱤᱛᱠᱟᱹᱨ ᱠᱟᱛᱮ ᱟᱢᱟᱜ ᱯᱳᱭᱞᱳ ᱠᱟᱹᱢᱤ ᱪᱮᱫ ᱛᱟᱢ? ᱯᱳᱭᱞᱳ ᱠᱟᱹᱢᱤ ᱫᱚ ᱡᱟᱦᱟᱸ ᱠᱟᱱᱟ, ᱱᱩᱱᱫᱤᱱ ᱫᱷᱚᱨᱮ ᱟᱵᱚᱣᱟᱜ ᱥᱳᱥᱟᱞ ᱥᱚᱝᱜᱚᱴᱷᱚᱱ ᱡᱟᱦᱟᱸ ᱱᱩᱱᱫᱤᱱ ᱫᱷᱚᱨᱮ ᱠᱚ ᱫᱟᱹᱵᱤ ᱠᱚᱠᱚ ᱮᱢ ᱟᱠᱟᱫᱟ, ᱟᱵᱚᱨᱮᱱ ᱞᱟᱦᱟᱛᱮ ᱵᱚᱱ ᱧᱮᱞ ᱠᱚᱣᱟ ᱟᱥᱮᱠᱟ ᱡᱟᱦᱟᱸ ᱫᱟᱹᱵᱤ ᱠᱟᱱᱟ, ᱯᱨᱤᱛᱷᱚᱠ ᱥᱤᱠᱠᱷᱟ ᱵᱳᱨᱰ ᱠᱟᱱᱟ, ᱱᱤᱛᱚᱜ ᱯᱟᱨᱜᱟᱱᱟ ᱢᱚᱦᱚᱞᱟᱜ ᱡᱟᱦᱟᱸ ᱫᱟᱹᱵᱤ ᱠᱚ ᱠᱟᱱᱟ, ᱡᱟᱦᱮᱨ ᱠᱚᱨᱮᱱᱟᱜ ᱯᱟᱴᱴᱟ, ᱟᱵᱚ ᱟᱹᱫᱤᱵᱟᱹᱥᱤ ᱠᱚ ᱡᱟᱦᱟᱸ ᱴᱚᱴᱷᱟ ᱠᱚᱨᱮ ᱵᱚᱱ ᱛᱟᱦᱮᱱ ᱠᱟᱱᱟ, ᱚᱱᱟ ᱠᱚᱨᱮᱱᱟᱜ ᱯᱟᱴᱴᱟ, ᱱᱚᱜᱼᱚᱭ ᱵᱚᱱᱟᱫᱷᱤᱠᱟᱨ 2006, ᱱᱚᱣᱟ ᱵᱤᱞ, ᱢᱟᱱᱮ, ᱡᱟᱛᱮ ᱟᱨᱚ ᱫᱚᱥᱟᱨ ᱠᱟᱨᱛᱮ ᱱᱚᱣᱟ ᱤᱢᱯᱞᱤᱢᱮᱱᱴᱮᱥᱚᱱ ᱦᱩᱭᱩᱜ ᱢᱟ, ᱱᱤᱛᱚᱜ ᱱᱟᱣᱟ ᱠᱟᱨᱛᱮ ᱡᱟᱦᱟᱸ ᱵᱤᱞ, ᱱᱚᱣᱟ ᱵᱤᱨᱳᱫᱷᱤᱛᱟ᱾ ᱟᱫᱚ ᱱᱚᱣᱟ ᱠᱟᱹᱢᱤ ᱦᱚᱨᱟ ᱠᱚᱫᱚ ᱱᱤᱡᱮᱨᱟᱜ ᱟᱱᱟᱴ ᱮᱴᱠᱮᱴᱚᱬᱮ ᱡᱟᱦᱟᱸ ᱠᱚ ᱢᱮᱱᱟᱜ ᱛᱟᱵᱚᱱᱟ, ᱡᱷᱚᱛᱚ ᱜᱮᱵᱚᱱ ᱵᱟᱲᱟᱭᱟ᱾ ᱚᱱᱟ ᱪᱷᱟᱲᱟᱣ ᱤᱧᱟᱹᱜ ᱱᱚᱰᱮ ᱢᱮᱱ ᱢᱳᱴᱳ, ᱡᱟᱦᱟᱸ ᱢᱳᱴᱳ ᱛᱤᱧ ᱛᱟᱲᱟᱢ ᱫᱟ, ᱤᱧ ᱫᱚ ᱱᱚᱜᱼᱚᱭ ᱵᱤᱫᱷᱟᱭᱚᱠ ᱡᱟᱦᱟᱸ ᱯᱳᱥᱴ, ᱱᱚᱣᱟ ᱯᱳᱥᱴ ᱢᱟᱱᱮ ᱥᱮᱱᱴᱨᱟᱞᱟᱭᱤᱡᱽ ᱵᱟᱝ ᱠᱟᱛᱮᱫ ᱤᱧ ᱰᱤᱥᱮᱱᱴᱨᱟᱞᱟᱭᱤᱡᱽ ᱥᱟᱱᱟᱧ ᱠᱟᱱᱟ᱾ ᱰᱤᱥᱮᱱᱴᱨᱟᱞᱟᱭᱤᱡᱽ ᱫᱚ ᱠᱟᱱᱟ ᱱᱚᱣᱟ, ᱤᱧ ᱫᱚ ᱱᱚᱣᱟ ᱵᱤᱫᱷᱟᱱ ᱥᱚᱵᱷᱟ ᱨᱮ ᱢᱮᱱᱟᱜ ᱛᱤᱧᱟ 314ᱴᱤ ᱵᱩᱛᱷ ᱢᱮᱱᱟᱜ ᱛᱤᱧᱟ, 19ᱴᱤ ᱚᱧᱪᱚᱞ ᱢᱮᱱᱟᱜ ᱛᱤᱧᱟ᱾ ᱤᱧ ᱞᱟᱹᱭᱫᱟᱹᱧ ᱱᱚᱣᱟ ᱠᱚ 19ᱴᱤ ᱚᱧᱪᱚᱞ ᱨᱮ ᱥᱮ 314ᱴᱤ, ᱤᱧ ᱫᱚ ᱢᱤᱫᱴᱟᱝ ᱵᱤᱫᱷᱟᱭᱚᱠ ᱫᱚ ᱵᱟᱝ, ᱱᱚᱰᱮ ᱫᱚ 314ᱴᱤ ᱵᱤᱫᱷᱟᱭᱚᱠ ᱠᱚ ᱦᱩᱭᱩᱜ ᱛᱤᱧᱟ᱾ ᱪᱮᱫᱟᱜ ᱵᱟᱝ ᱱᱚᱰᱮ ᱫᱚ ᱤᱧ ᱫᱚ ᱠᱳᱱᱳ ᱨᱳᱞ ᱵᱟᱝ, ᱤᱧ ᱫᱚ ᱢᱤᱫᱴᱟᱝ ᱢᱟᱱᱮ ᱱᱩᱠᱩᱣᱟᱜ ᱵᱟᱨᱛᱟ ᱜᱮᱢᱮᱨ ᱞᱟᱹᱜᱤᱫ ᱤᱧ ᱠᱟᱹᱢᱤ ᱠᱟᱱᱟ᱾ ᱟᱢᱟᱜ ᱚᱧᱪᱚᱞ ᱨᱮ, ᱟᱢᱟᱜ ᱟᱛᱳ ᱨᱮ ᱟᱢ ᱜᱮ ᱮᱢᱮᱞᱮ ᱠᱟᱱᱟᱢ, ᱟᱯᱮᱭᱟᱜ ᱠᱟᱛᱷᱟ ᱜᱮ, ᱟᱛᱳ ᱦᱚᱲᱟᱜ ᱠᱟᱛᱷᱟ ᱜᱮ ᱢᱩᱪᱟᱹᱫ ᱠᱟᱛᱷᱟ᱾ ᱟᱯᱮ ᱚᱱᱟ ᱚᱞ ᱠᱟᱛᱮᱫ ᱥᱮ ᱤᱭᱟᱹ ᱠᱟᱛᱮᱫ, ᱟᱯᱮ ᱜᱟᱞᱚᱪ ᱜᱟᱞᱢᱟᱨᱟᱣ ᱠᱟᱛᱮᱫ ᱡᱟᱦᱟᱸ ᱯᱮ ᱤᱢᱟᱹᱧᱟ, ᱤᱧ ᱚᱱᱟ ᱡᱤᱱᱤᱥ ᱜᱤᱧ ᱨᱚᱲᱟ᱾ ᱛᱟᱦᱚᱞᱮ ᱟᱯᱮ ᱟᱯᱮᱭᱟᱜ ᱴᱚᱴᱷᱟ ᱨᱮᱱᱟᱜ ᱩᱛᱱᱟᱹᱣ, ᱟᱯᱮᱭᱟᱜ ᱚᱵᱷᱟᱵᱽ ᱚᱵᱷᱤᱡᱳᱜᱽ, ᱚᱱᱟ ᱫᱚ ᱟᱯᱮ ᱜᱮᱯᱮ ᱞᱟᱹᱭᱟ᱾ ᱤᱧ ᱫᱚ ᱱᱚᱰᱮ ᱠᱷᱚᱱ ᱦᱚᱭᱛᱳᱧ ᱞᱟᱹᱭ ᱜᱚᱫ ᱠᱟᱫᱟ, ᱦᱟᱱᱟᱧ ᱠᱚᱨᱟᱣᱟ, ᱱᱟᱣᱟᱧ ᱠᱚᱨᱟᱣᱟ᱾ ᱟᱫᱚ ᱦᱚᱭᱛᱳ ᱤᱧ ᱡᱟᱦᱟᱸ ᱮᱠᱞᱟ ᱛᱤᱧ ᱩᱭᱦᱟᱹᱨ ᱫᱟ, ᱚᱱᱟ ᱫᱚ ᱤᱧᱟᱹᱜ ᱩᱭᱦᱟᱹᱨ ᱵᱟᱝ ᱦᱚᱸ ᱥᱟᱹᱨᱤ ᱫᱟᱲᱮᱭᱟᱛᱤᱧᱟ᱾ ᱛᱟᱦᱚᱞᱮ ᱱᱚᱰᱮ ᱠᱷᱚᱱ ᱟᱵᱚ ᱵᱟᱥᱛᱚᱵ ᱡᱟᱦᱟᱸ ᱥᱚᱢᱚᱥᱥᱟ ᱠᱚ ᱛᱮᱭᱟᱨᱚᱜ ᱛᱟᱵᱚᱱᱟ, ᱱᱚᱣᱟ ᱥᱚᱢᱚᱥᱥᱟ ᱠᱚ ᱵᱤᱫᱷᱟᱱ ᱥᱚᱵᱷᱟ ᱨᱮ ᱜᱟᱨᱡᱟᱣ ᱠᱟᱛᱮ ᱞᱟᱹᱭ ᱞᱟᱹᱜᱤᱫ ᱜᱮ ᱱᱚᱣᱟ ᱴᱷᱟᱶ ᱨᱮᱫᱚ ᱦᱮᱡ᱾ ᱟᱪᱪᱷᱟ ᱜᱚᱢᱠᱮ, ᱱᱚᱜᱼᱚᱭ ᱱᱤᱛᱚᱜ ᱡᱟᱦᱟᱸ ᱞᱮᱠᱟ ᱟᱸᱡᱚᱢᱚᱜ ᱠᱟᱱᱟ, ᱵᱟᱝ ᱥᱳᱥᱟᱞ ᱢᱤᱰᱤᱭᱟ ᱨᱮᱦᱚᱸ ᱧᱮᱞᱚᱜ ᱠᱟᱱᱟ ᱡᱮ ᱟᱢ ᱵᱟᱝ ᱯᱟᱨᱜᱟᱱᱟ ᱢᱚᱦᱚᱞ ᱨᱮᱢ ᱛᱟᱦᱮᱸ ᱠᱟᱱᱟ, ᱟᱫᱚ ᱱᱤᱛᱚᱜ ᱱᱚᱰᱮ ᱟᱭᱮᱥᱮᱯᱷ ᱨᱮ ᱡᱟᱹᱥᱛᱤ ᱧᱚᱜ ᱯᱩᱭᱥᱟᱹ ᱠᱚ ᱮᱢᱟᱫ ᱢᱮᱛᱮ, ᱟᱫᱚ ᱱᱚᱰᱮ ᱟᱭᱮᱥᱮᱯᱷ ᱨᱮᱢ ᱵᱚᱞᱚᱭᱮᱱᱟ, ᱱᱚᱣᱟ ᱠᱤ ᱥᱟᱹᱨᱤᱭᱟ ᱛᱤᱱᱟᱹᱜ ᱴᱟ? ᱱᱚᱣᱟ ᱫᱚ ISF ᱫᱚ ᱚᱱᱠᱟᱱ ᱢᱤᱫᱴᱟᱝ ᱵᱨᱤᱦᱚᱛ, ᱢᱟᱱᱮ, ᱫᱚᱞ ᱫᱚ ᱵᱟᱝ ᱠᱟᱱᱟ, ᱡᱟᱦᱟᱸ ᱫᱚ ᱟᱹᱰᱤ ᱩᱛᱟᱹᱨ ᱴᱟᱠᱟ ᱠᱟᱹᱣᱰᱤ ᱢᱮᱱᱟᱜ ᱛᱟᱭᱟ᱾ ᱱᱚᱜᱼᱚᱭ ᱡᱟᱦᱟᱸ ᱜᱮ ᱥᱟᱢᱟᱱᱱᱚ ᱱᱚᱜᱼᱚᱭ ᱱᱤᱨᱵᱟᱪᱚᱱ ᱨᱮ ᱚᱝᱥᱚ ᱞᱟᱹᱜᱤᱫ ᱱᱩᱱᱚᱛᱚᱢᱚ ᱡᱟᱦᱟᱸ ᱠᱚ ᱞᱟᱜᱟᱜᱼᱟ, ᱚᱱᱟ ᱦᱚᱸ ᱱᱟᱜ ᱠᱷᱟᱡ ISF ᱵᱟᱠᱚ ᱮᱢ ᱫᱟᱲᱮᱭᱟᱜᱼᱟ᱾ ᱟᱫᱚ ᱱᱚᱣᱟ ᱠᱚᱫᱚ ᱡᱟᱦᱟᱸ ᱠᱚ ᱟᱵᱚ ᱠᱚᱨᱮᱱ ᱠᱟᱹᱢᱤᱭᱟᱹ ᱠᱚ ᱥᱮ ᱡᱟᱦᱟᱸᱭ, ᱢᱟᱱᱮ, ᱵᱩᱡᱽ ᱫᱟᱵᱚᱱ ᱱᱩᱱ ᱫᱤᱱ ᱨᱮᱸᱜᱮᱡ ᱱᱟᱪᱟᱨ ᱥᱮ ᱟᱵᱚ ᱥᱳᱥᱤᱛᱚᱜ ᱠᱟᱱᱟ ᱵᱚᱱ, ᱵᱚᱧᱪᱤᱛᱚᱜ ᱠᱟᱱᱟ ᱵᱚᱱ, ᱱᱩᱠᱩ ᱢᱟᱹᱱᱢᱤ ᱦᱚᱸ ᱠᱤᱪᱷᱩ ᱠᱚ ᱞᱟᱦᱟ ᱦᱮᱡ ᱟᱠᱟᱱᱟ᱾ ᱱᱩᱠᱩ ᱞᱟᱦᱟ ᱦᱮᱡ ᱠᱷᱟᱹᱛᱤᱨ ᱱᱚᱣᱟ ᱴᱷᱟᱶ ᱨᱮ᱾ ᱟᱨ ᱤᱧ ᱫᱚ ᱯᱟᱨᱜᱟᱱᱟ ᱢᱚᱦᱚᱞ, ᱢᱟᱱᱮ, ᱤᱧ ᱫᱚ ᱢᱤᱫᱴᱟᱝ ST ᱠᱟᱹᱱᱟᱹᱧ, ST ᱥᱚᱝᱨᱚᱠᱷᱚᱱ ᱛᱮ ᱪᱟᱹᱠᱨᱤᱧ ᱧᱟᱢ ᱟᱠᱟᱫᱟ᱾ ᱛᱟᱨ ᱢᱟᱱᱮ ᱤᱧ ᱫᱚ ST ᱡᱟᱹᱛᱤᱭᱟᱜ ᱥᱮ ST ᱥᱚᱢᱟᱡᱟᱜ ᱤᱧ ᱯᱨᱚᱛᱤᱱᱤᱫᱷᱤᱛᱛᱚᱭᱮᱫᱟ᱾ ᱚᱱᱟ ᱦᱤᱥᱟᱹᱵ ᱛᱮ ᱥᱩᱫᱷᱩ ᱯᱟᱨᱜᱟᱱᱟ ᱢᱚᱦᱚᱞ ᱫᱚ ᱵᱟᱝ, ᱟᱵᱚ ᱟᱥᱮᱠᱟ ᱦᱳᱠ, ᱟᱵᱚᱣᱟᱜ ᱥᱟᱱᱛᱟᱲ ᱠᱚᱣᱟᱜ ᱡᱚᱛᱚ ᱜᱩᱞᱳ ᱮᱥᱳᱥᱤᱭᱮᱥᱚᱱ ᱛᱟᱦᱮᱱᱟ, ᱚᱱᱠᱟ ᱚᱠᱛᱚ ᱱᱟᱹᱯᱤᱛ ᱡᱷᱚᱛᱚ ᱡᱟᱭᱜᱟ ᱨᱮᱜᱮ ᱪᱟᱞᱟᱣ ᱦᱩᱭ ᱠᱟᱱᱟ᱾ ᱟᱫᱚ ᱢᱮᱱᱠᱷᱟᱱ ᱱᱚᱣᱟ ᱴᱷᱟᱶ ᱨᱮᱫᱚ ᱤᱧ ᱫᱚ ᱚᱠᱟ ᱠᱚᱨᱮ ᱦᱚᱸ ᱯᱳᱨᱴᱯᱷᱳᱞᱤᱭᱳ ᱨᱮ ᱥᱮ ᱱᱚᱣᱟ ᱨᱤᱱᱤᱡ ᱞᱤᱰᱤᱝ ᱯᱟᱨᱥᱚᱱ ᱞᱮᱠᱟ ᱛᱮᱫᱚ ᱵᱟᱹᱧ ᱛᱟᱦᱮᱸ ᱠᱟᱱᱟ᱾ ᱢᱮᱱᱠᱷᱟᱱ ᱥᱟᱱᱛᱟᱲ ᱠᱟᱹᱱᱟᱹᱧ, ᱡᱟᱱᱟᱢ ᱠᱟᱹᱱᱟᱹᱧ, ᱢᱟᱹᱡᱷᱤ ᱟᱹᱨᱤ ᱛᱟᱞᱟ ᱨᱮᱜᱮᱧ ᱛᱟᱦᱮᱸ ᱠᱟᱱᱟ᱾ ᱟᱫᱚ ᱚᱱᱟ ᱛᱚ ᱢᱟᱹᱡᱷᱤ ᱟᱹᱨᱤ ᱵᱟᱦᱮᱨ ᱫᱚ ᱚᱠᱚᱭ ᱦᱚᱸ ᱵᱟᱝ ᱠᱟᱱᱟ ᱵᱚᱱ᱾